ᱱᱤᱛ ᱴᱮᱠᱱᱳᱞᱚᱡᱤ ᱫᱩᱱᱤᱭᱟᱹ ᱨᱮ ᱤᱱᱰᱤᱭᱟᱱ ᱚᱨᱤᱡᱤᱱ ᱨᱮᱱ ᱪᱤᱯᱷ ᱮᱠᱡᱤᱠᱤᱭᱩᱴᱤᱵᱷ ᱚᱯᱷᱤᱥᱟᱨ ᱡᱟᱦᱟᱸ ᱫᱚ ᱨᱤᱯᱳᱨᱴ ᱠᱚ ᱩᱫᱩᱜ ᱫᱟ᱾ ᱢᱟᱨᱟᱝ ᱢᱟᱨᱟᱝ ᱢᱟᱞᱴᱤ ᱱᱮᱥᱱᱟᱞ ᱠᱳᱢᱯᱟᱱᱤ ᱨᱮᱱ CEO ᱱᱤᱛ ᱤᱱᱰᱤᱭᱟᱱ ᱚᱨᱤᱡᱤᱱ ᱜᱮ ᱢᱮᱱᱟᱜ ᱠᱚᱣᱟ᱾ Indian origin top 10 chief executive officer. 10 ᱟᱱᱟᱜ ᱴᱷᱟᱶ ᱨᱮ ᱢᱮᱱᱟᱭᱟ ᱱᱤᱠᱮᱥ ᱟᱨᱳᱨᱟ, American multinational cyber security company Palo Alto Networks ᱨᱮᱱ ᱪᱤᱯᱷ ᱮᱠᱡᱤᱠᱤᱭᱩᱴᱤᱵᱷ ᱚᱯᱷᱤᱥᱟᱨ ᱟᱨ ᱪᱮᱭᱟᱨᱢᱮᱱ ᱢᱮᱱᱟᱜ ᱠᱟᱫᱮᱭᱟ ᱤᱱᱰᱤᱭᱟᱱ ᱚᱨᱤᱡᱤᱱ ᱱᱤᱠᱮᱥ ᱟᱨᱳᱨᱟ᱾ ᱱᱚᱣᱟ ᱠᱳᱢᱯᱟᱱᱤ ᱨᱮᱱᱟᱜ ᱦᱮᱰᱠᱩᱣᱟᱴᱟᱨ ᱫᱚ ᱠᱮᱞᱤᱯᱷᱳᱨᱱᱤᱭᱟ ᱨᱮ᱾ ᱱᱤᱠᱮᱥ ᱟᱜ ᱡᱟᱱᱟᱢ ᱦᱩᱭ ᱞᱮᱱᱟ ᱩᱛᱛᱚᱨ ᱯᱨᱚᱫᱮᱥ ᱯᱚᱱᱚᱛ ᱨᱮᱱᱟᱜ ᱜᱟᱡᱤᱭᱟᱵᱟᱫ ᱨᱮ᱾ ᱱᱤᱛ ᱩᱱᱤ ᱤᱭᱩᱱᱟᱭᱴᱮᱰ ᱥᱴᱮᱴᱥ ᱨᱮᱱ ᱥᱤᱴᱤᱡᱮᱱᱥᱤᱯ ᱦᱟᱛᱟᱣ ᱠᱟᱫᱟᱭ᱾ Indian Institute of Technology Varanasi ᱠᱷᱚᱱ ᱵᱤᱴᱮᱠ ᱠᱚᱢᱯᱞᱤᱴ ᱞᱮᱫᱟᱭ᱾ ᱤᱱᱟᱹ ᱛᱟᱭᱚᱢ Boston College Northeastern University ᱠᱷᱚᱱ MBA degree ᱠᱚᱨᱟᱣ ᱞᱮᱫᱟ᱾ ᱤᱞᱮᱠᱴᱨᱤᱠᱟᱞ ᱤᱧᱡᱤᱱᱤᱭᱟᱨᱤᱝ ᱛᱮ ᱵᱮᱪᱮᱞᱟᱨ ᱚᱯᱷ ᱴᱮᱠᱱᱳᱞᱚᱡᱤ ᱠᱚᱨᱟᱣ ᱞᱮᱫᱟ᱾ ᱟᱡ ᱵᱟᱵᱟ ᱫᱚ ᱤᱱᱰᱤᱭᱟᱱ ᱮᱭᱟᱨᱯᱷᱳᱨᱥ ᱨᱮᱱ ᱚᱯᱷᱤᱥᱟᱨ ᱛᱟᱦᱮᱸ ᱠᱟᱱᱟᱭ᱾ ᱟᱨᱮ ᱟᱱᱟᱜ ᱴᱷᱟᱶ ᱨᱮ ᱢᱮᱱᱟᱜ ᱠᱟᱫᱮᱭᱟ ᱟᱢᱮᱨᱤᱠᱟᱱ ᱵᱷᱤᱰᱤᱭᱳ ᱦᱳᱥᱴᱤᱝ, ᱥᱮᱭᱟᱨᱤᱝ ᱟᱨ ᱥᱟᱨᱵᱷᱤᱥᱮᱥ ᱯᱞᱟᱴᱯᱷᱚᱨᱢ ᱯᱨᱚᱵᱷᱟᱭᱰᱟᱨ ᱨᱮᱱ ᱪᱤᱯᱷ ᱮᱠᱡᱤᱠᱤᱭᱩᱴᱤᱵᱷ ᱚᱯᱷᱤᱥᱟᱨ ᱚᱧᱡᱚᱞᱤ ᱥᱩᱫ᱾ ᱱᱚᱣᱟ ᱠᱳᱢᱯᱟᱱᱤ ᱨᱮᱱᱟᱜ ᱦᱮᱰᱠᱩᱣᱟᱴᱟᱨ ᱫᱚ ᱱᱤᱭᱩᱭᱚᱨᱠ ᱥᱤᱴᱤ ᱨᱮ᱾ ᱚᱧᱡᱚᱞᱤ ᱥᱩᱫ ᱟᱜ ᱡᱟᱱᱟᱢ ᱦᱩᱭ ᱞᱮᱱᱟ ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱨᱮᱱᱟᱜ ᱰᱮᱴᱨᱚᱭᱮᱴ ᱨᱮ᱾ ᱩᱱᱤ ᱫᱚ ᱱᱮᱥᱱᱟᱞᱤᱴᱤ ᱞᱮᱠᱟᱛᱮ ᱱᱤᱛ ᱟᱢᱮᱨᱤᱠᱟᱱ ᱢᱮᱱᱟᱜ ᱠᱟᱫᱮᱭᱟ᱾ ᱩᱱᱤ ᱥᱤᱠᱷᱱᱟᱹᱛ ᱞᱮᱱᱟᱭ ᱯᱷᱤᱞᱤᱯᱥ ᱮᱱᱰᱳᱵᱷᱟᱨ ᱮᱠᱟᱰᱮᱢᱤ ᱠᱷᱚᱱ, ᱤᱱᱟᱹ ᱛᱟᱭᱚᱢ Wharton School of the University of Pennsylvania ᱠᱷᱚᱱ ᱰᱤᱜᱽᱨᱤ ᱠᱚᱨᱟᱣ ᱞᱮᱫᱟ᱾ ᱤᱱᱟᱹ ᱛᱟᱭᱚᱢ ᱟᱨᱦᱚᱸ ᱦᱟᱨᱵᱟᱨᱰ ᱵᱤᱡᱽᱱᱮᱥ ᱥᱠᱩᱞ ᱠᱷᱚᱱ MBA complete ᱞᱮᱫᱟ᱾ 2018 ᱨᱮᱱᱟᱜ ᱣᱟᱨᱞᱰ ᱤᱠᱳᱱᱚᱢᱤᱠ ᱯᱷᱳᱨᱟᱢ ᱨᱮ ᱭᱟᱝ ᱜᱞᱳᱵᱟᱞ ᱞᱤᱰᱟᱨ ᱠᱚ ᱢᱩᱫᱽᱨᱮ ᱟᱭᱟᱜ ᱧᱩᱛᱩᱢ ᱦᱮᱡ ᱞᱮᱱ ᱛᱟᱭᱟ᱾ ᱤᱨᱟᱹᱞ ᱟᱱᱟᱜ ᱴᱷᱟᱶ ᱨᱮ ᱢᱮᱱᱟᱜ ᱠᱟᱫᱮᱭᱟ American multinational financial services corporation Mastercard ᱨᱮᱱ ᱮᱠᱡᱤᱠᱤᱭᱩᱴᱤᱵᱷ ᱪᱮᱭᱟᱨᱢᱮᱱ ᱚᱡᱚᱭ ᱥᱤᱝ ᱵᱟᱝᱜᱟ᱾ ᱢᱟᱥᱴᱟᱨ ᱠᱟᱨᱰ ᱨᱮᱱᱟᱜ ᱤᱱᱴᱟᱨᱱᱮᱥᱱᱟᱞ ᱜᱞᱳᱵᱟᱞ ᱦᱮᱰᱠᱩᱣᱟᱴᱟᱨ ᱢᱮᱱᱟᱜ ᱠᱟᱫᱟ ᱱᱤᱭᱩᱭᱚᱨᱠ ᱨᱮ᱾ ᱢᱟᱥᱴᱟᱨ ᱠᱟᱨᱰ ᱫᱚ ᱢᱤᱫ ᱯᱷᱟᱭᱱᱟᱱᱥᱤᱭᱟᱞ ᱥᱟᱨᱵᱷᱤᱥᱮᱥ ᱠᱟᱱᱟ᱾ ᱱᱚᱣᱟ ᱮᱛᱚᱦᱚᱵ ᱞᱮᱱᱟ 1966 ᱨᱮ᱾ ᱱᱤᱛ ᱱᱚᱣᱟ ᱠᱳᱢᱯᱟᱱᱤ ᱨᱮ 21,000 ᱞᱮᱠᱟ ᱮᱢᱯᱞᱚᱭᱤ ᱢᱮᱱᱟᱜ ᱠᱚᱣᱟ᱾ 2020 ᱨᱮ ᱱᱚᱣᱟ ᱠᱳᱢᱯᱟᱱᱤ ᱨᱮᱱᱟᱜ ᱱᱮᱴ ᱤᱱᱠᱟᱢ ᱛᱟᱦᱮᱸ ᱠᱟᱱᱟ 6.41 ᱵᱤᱞᱤᱭᱚᱱ US dollar. ᱚᱡᱚᱭ ᱥᱤᱝ ᱵᱟᱝᱜᱟ ᱱᱚᱣᱟ ᱠᱳᱢᱯᱟᱱᱤ ᱨᱮᱱ ᱯᱨᱮᱥᱤᱰᱮᱱᱴ ᱟᱨ ᱪᱤᱯᱷ ᱮᱠᱡᱤᱠᱤᱭᱩᱴᱤᱵᱷ ᱚᱯᱷᱤᱥᱟᱨ ᱦᱚᱸᱭ ᱛᱟᱦᱮᱸ ᱠᱟᱱᱟ᱾ ᱩᱱᱤᱭᱟᱜ ᱡᱟᱱᱟᱢ ᱦᱩᱭ ᱞᱮᱱᱟ ᱯᱩᱱᱮ ᱨᱮ᱾ ᱱᱤᱛ ᱩᱱᱤ ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱨᱮᱱ ᱥᱤᱴᱤᱡᱮᱱ ᱠᱟᱱᱟᱭ᱾ ᱫᱤᱞᱞᱤ ᱨᱮᱱᱟᱜ ᱥᱮᱱᱴ ᱡᱳᱥᱮᱯᱷ ᱠᱚᱞᱮᱡᱽ ᱠᱷᱚᱱ BA complete ᱞᱮᱫᱟ᱾ ᱤᱱᱟᱹ ᱛᱟᱭᱚᱢ ᱤᱱᱰᱤᱭᱟᱱ ᱤᱱᱥᱴᱤᱴᱤᱭᱩᱴ ᱚᱯᱷ ᱢᱮᱱᱮᱡᱢᱮᱱᱴ ᱟᱦᱢᱮᱫᱟᱵᱟᱫ ᱠᱷᱚᱱ MBA complete ᱞᱮᱫᱟ᱾ ᱮᱭᱟᱭ ᱟᱱᱟᱜ ᱴᱷᱟᱶ ᱨᱮ ᱢᱮᱱᱟᱜ ᱠᱟᱫᱮᱭᱟ ᱢᱟᱞᱴᱤᱱᱮᱥᱚᱱᱟᱞ ᱴᱮᱠᱱᱳᱞᱚᱡᱤᱠᱟᱞ ᱠᱚᱨᱯᱳᱨᱮᱥᱚᱱ IBM ᱨᱮᱱ ᱪᱮᱭᱟᱨᱢᱮᱱ ᱟᱨ ᱪᱤᱯ ᱮᱠᱡᱤᱠᱤᱭᱩᱴᱤᱵᱷ ᱚᱯᱷᱤᱥᱟᱨ ᱚᱨᱵᱤᱱᱫ ᱠᱨᱤᱥᱱᱟ᱾ IBM, ᱡᱟᱦᱟᱸ ᱫᱚ ᱤᱱᱴᱟᱨᱱᱮᱥᱱᱟᱞ ᱵᱤᱡᱽᱱᱮᱥ ᱢᱮᱥᱤᱱᱥ ᱠᱚᱨᱯᱳᱨᱮᱥᱚᱱ ᱠᱚ ᱞᱟᱹᱭᱟ, ᱚᱱᱟ ᱨᱮᱱᱟᱜ ᱦᱮᱰᱠᱩᱣᱟᱴᱟᱨ ᱢᱮᱱᱟᱜ ᱠᱟᱫᱟ ᱱᱤᱭᱩᱭᱚᱨᱠ ᱨᱮ᱾ 171 ᱫᱤᱥᱚᱢ ᱨᱮ ᱱᱚᱣᱟ ᱠᱚᱨᱯᱳᱨᱮᱥᱚᱱ ᱮᱠᱴᱤᱵᱷ ᱢᱮᱱᱟᱜ ᱠᱟᱫᱟ᱾ Automation, robotics, artificial intelligence, cloud computing, consulting, blockchain, computer hardware, software, quantum computing ᱨᱮᱱᱟᱜ ᱤᱱᱰᱟᱥᱴᱨᱤ ᱠᱟᱱᱟ ᱱᱚᱣᱟ ᱫᱚ᱾ 1911 ᱨᱮ ᱱᱚᱣᱟ ᱠᱳᱢᱯᱟᱱᱤ ᱮᱛᱚᱦᱚᱵ ᱞᱮᱱᱟ᱾ ᱯᱷᱟᱣᱩᱱᱰᱟᱨ ᱛᱟᱦᱮᱸ ᱠᱟᱱᱟᱭ ᱪᱟᱨᱞᱥ ᱨᱮᱱᱞᱮᱰ ᱯᱷᱞᱤᱱᱴ᱾ 2020 ᱨᱮ ᱱᱚᱣᱟ ᱠᱳᱢᱯᱟᱱᱤ ᱨᱮᱱᱟᱜ ᱱᱮᱴ ᱤᱱᱠᱟᱢ ᱛᱟᱦᱮᱸ ᱠᱟᱱᱟ 5.59 ᱵᱤᱞᱤᱭᱚᱱ US dollar. 2020 ᱨᱮᱱᱟᱜ ᱦᱤᱥᱟᱹᱵ ᱞᱮᱠᱟᱛᱮ IBM ᱨᱮ ᱮᱢᱯᱞᱚᱭᱤ ᱨᱮᱱᱟᱜ ᱞᱮᱠᱷᱟ ᱛᱟᱦᱮᱸ ᱠᱟᱱᱟ 3,45,900᱾ ᱚᱨᱵᱤᱱᱫ ᱠᱨᱤᱥᱱᱟᱣᱟᱜ ᱡᱟᱱᱟᱢ ᱦᱩᱭ ᱞᱮᱱᱟ ᱟᱱᱫᱷᱨᱚ ᱯᱨᱚᱫᱮᱥ ᱯᱚᱱᱚᱛ ᱨᱮᱱᱟᱜ ᱳᱭᱮᱥᱴ ᱜᱳᱫᱟᱵᱟᱨᱤ ᱨᱮ᱾ ᱩᱱᱤ ᱫᱚ ᱱᱮᱥᱱᱟᱞᱤᱴᱤ ᱞᱮᱠᱟᱛᱮ ᱤᱱᱰᱤᱭᱟᱱ ᱟᱢᱮᱨᱤᱠᱟᱱ ᱠᱟᱱᱟᱭ᱾ ᱥᱴᱮᱱᱥ ᱮᱝᱞᱳ ᱤᱱᱰᱤᱭᱟᱱ ᱥᱠᱩᱞ ᱨᱮᱭ ᱯᱟᱲᱦᱟᱣ ᱞᱮᱱᱟ᱾ ᱤᱱᱟᱹ ᱛᱟᱭᱚᱢ ᱤᱞᱮᱠᱴᱨᱤᱠᱟᱞ ᱤᱧᱡᱤᱱᱤᱭᱟᱨᱤᱝ ᱛᱮ IIT Kanpur ᱠᱷᱚᱱ ᱵᱤᱴᱮᱠ ᱠᱚᱢᱯᱞᱤᱴ ᱞᱮᱫᱟᱭ᱾ ᱤᱱᱟᱹ ᱯᱚᱨᱮ ᱤᱭᱩᱱᱤᱵᱷᱟᱨᱥᱤᱴᱤ ᱚᱯᱷ ᱤᱞᱤᱱᱚᱭᱮᱥ ᱟᱨᱵᱟᱱᱟ ᱠᱮᱢᱯᱮᱱ ᱠᱷᱚᱱ PhD complete ᱞᱮᱫᱟ᱾ ᱛᱩᱨᱩᱭ ᱟᱱᱟᱜ ᱴᱷᱟᱶ ᱨᱮ ᱢᱮᱱᱟᱜ ᱟᱠᱟᱫᱮᱭᱟ ᱟᱢᱮᱨᱤᱠᱟᱱ ᱠᱞᱟᱣᱩᱰ ᱠᱚᱢᱯᱤᱭᱩᱴᱤᱝ ᱟᱨ ᱵᱷᱟᱨᱪᱩᱣᱟᱞᱟᱭᱡᱮᱥᱚᱱ ᱴᱮᱠᱱᱳᱞᱚᱡᱤ ᱠᱳᱢᱯᱟᱱᱤ VMware ᱨᱮᱱ ᱪᱤᱯ ᱮᱠᱡᱤᱠᱤᱭᱩᱴᱤᱵᱷ ᱚᱯᱷᱤᱥᱟᱨ ᱨᱚᱝᱜᱚᱨᱟᱡᱟᱱ ᱨᱟᱜᱷᱩᱨᱟᱢ᱾ ᱱᱚᱣᱟ ᱠᱳᱢᱯᱟᱱᱤ ᱨᱮᱱᱟᱜ ᱦᱮᱰᱠᱩᱣᱟᱴᱟᱨ ᱢᱮᱱᱟᱜ ᱟᱠᱟᱫᱟ ᱠᱮᱞᱤᱯᱷᱳᱨᱱᱤᱭᱟ ᱨᱮ᱾ ᱱᱚᱣᱟ ᱫᱚ ᱠᱞᱟᱣᱩᱰ ᱠᱚᱢᱯᱤᱭᱩᱴᱤᱝ, ᱵᱷᱟᱨᱪᱩᱣᱟᱞᱟᱭᱡᱮᱥᱚᱱ ᱟᱨ ᱠᱚᱢᱯᱤᱭᱩᱴᱟᱨ ᱥᱚᱯᱷᱴᱣᱮᱭᱟᱨ ᱠᱳᱢᱯᱟᱱᱤ ᱠᱟᱱᱟ᱾ ᱱᱚᱣᱟ ᱮᱛᱚᱦᱚᱵ ᱞᱮᱱᱟ 1998 ᱨᱮ᱾ ᱯᱷᱟᱣᱩᱱᱰᱟᱨ ᱠᱚ ᱛᱟᱦᱮᱸ ᱠᱟᱱᱟ ᱢᱮᱱᱰᱮᱞ ᱨᱚᱥᱮᱱᱵᱞᱟᱢ, ᱰᱤᱭᱟᱱ ᱜᱨᱤᱱ, ᱥᱠᱚᱴ ᱰᱤᱵᱷᱟᱭᱤᱱ, ᱮᱞᱮᱱ ᱣᱮᱝ ᱟᱨ ᱮᱰᱣᱟᱨᱰ ᱵᱟᱜᱱᱤᱭᱟᱱ᱾ ᱢᱟᱭᱠᱮᱞ ᱰᱮᱞ ᱱᱚᱣᱟ ᱠᱳᱢᱯᱟᱱᱤ ᱨᱮᱱ ᱪᱮᱭᱟᱨᱢᱮᱱ ᱢᱮᱱᱟᱜ ᱟᱠᱟᱫᱮᱭᱟ ᱱᱤᱛ᱾ ᱨᱚᱝᱜᱚᱨᱟᱡᱟᱱ ᱨᱟᱜᱷᱩᱨᱟᱢ ᱪᱤᱯ ᱮᱠᱡᱤᱠᱤᱭᱩᱴᱤᱵᱷ ᱚᱯᱷᱤᱥᱟᱨ ᱢᱮᱱᱟᱜ ᱟᱠᱟᱫᱮᱭᱟ᱾ 2021 ᱨᱮ ᱱᱚᱣᱟ ᱠᱳᱢᱯᱟᱱᱤ ᱨᱮᱱᱟᱜ ᱱᱮᱴ ᱤᱱᱠᱟᱢ ᱦᱩᱭ ᱟᱠᱟᱱᱟ 2.05 ᱵᱤᱞᱤᱭᱚᱱ US dollar. ᱱᱤᱛ 2020 ᱨᱮᱱᱟᱜ ᱞᱮᱠᱷᱟ ᱞᱮᱠᱟᱛᱮ ᱱᱚᱣᱟ ᱠᱳᱢᱯᱟᱱᱤ ᱨᱮᱱ ᱮᱢᱯᱞᱚᱭᱤ ᱠᱚ ᱛᱟᱦᱮᱸ ᱠᱟᱱᱟ 31,000᱾ ᱢᱚᱬᱮ ᱟᱱᱟᱜ ᱴᱷᱟᱶ ᱨᱮ ᱢᱮᱱᱟᱜ ᱟᱠᱟᱫᱮᱭᱟ ᱟᱢᱮᱨᱤᱠᱟᱱ ᱠᱚᱢᱯᱤᱭᱩᱴᱟᱨ ᱱᱮᱴᱣᱟᱨᱠᱤᱝ ᱠᱳᱢᱯᱟᱱᱤ ᱮᱨᱤᱥᱴᱟ ᱱᱮᱴᱣᱟᱨᱠ ᱨᱮᱱ ᱯᱨᱮᱥᱤᱰᱮᱱᱴ ᱟᱨ ᱪᱤᱯ ᱮᱠᱡᱤᱠᱤᱭᱩᱴᱤᱵᱷ ᱚᱯᱷᱤᱥᱟᱨ ᱡᱚᱭᱥᱨᱤ ᱩᱞᱞᱟᱞ᱾ ᱮᱨᱤᱥᱴᱟ ᱱᱮᱴᱣᱟᱨᱠᱥ ᱫᱚ ᱱᱮᱴᱣᱟᱨᱠᱤᱝ ᱦᱟᱨᱰᱣᱮᱭᱟᱨ ᱤᱱᱰᱟᱥᱴᱨᱤ ᱠᱟᱱᱟ᱾ ᱱᱚᱣᱟ ᱮᱛᱚᱦᱚᱵ ᱞᱮᱱᱟ 2004 ᱨᱮ᱾ ᱯᱷᱟᱣᱩᱱᱰᱟᱨ ᱠᱚ ᱛᱟᱦᱮᱸ ᱠᱟᱱᱟ ᱮᱱᱰᱤ ᱵᱮᱠᱴᱚᱞᱥᱤᱢ, ᱰᱮᱵᱷᱤᱰ ᱪᱮᱨᱤᱴᱚᱱ ᱟᱨ ᱠᱮᱱᱮᱛᱷ ᱰᱤᱭᱩᱰᱟ᱾ ᱱᱚᱣᱟ ᱠᱳᱢᱯᱟᱱᱤ ᱨᱮᱱᱟᱜ ᱦᱮᱰᱠᱩᱣᱟᱴᱟᱨ ᱢᱮᱱᱟᱜ ᱟᱠᱟᱫᱟ ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱨᱮᱱᱟᱜ ᱠᱮᱞᱤᱯᱷᱳᱨᱱᱤᱭᱟ ᱨᱮ᱾ 2020 ᱨᱮ ᱱᱚᱣᱟ ᱠᱳᱢᱯᱟᱱᱤ ᱨᱮᱱᱟᱜ ᱱᱮᱴ ᱤᱱᱠᱟᱢ ᱛᱟᱦᱮᱸ ᱠᱟᱱᱟ 634.6 ᱢᱤᱞᱤᱭᱚᱱ US dollar. 2020 ᱨᱮᱱᱟᱜ ᱞᱮᱠᱷᱟ ᱞᱮᱠᱟᱛᱮ ᱱᱚᱣᱟ ᱠᱳᱢᱯᱟᱱᱤ ᱨᱮᱱ ᱮᱢᱯᱞᱚᱭᱤ ᱠᱚ ᱛᱟᱦᱮᱸ ᱠᱟᱱᱟ 2600᱾ ᱡᱚᱭᱥᱨᱤ ᱵᱷᱤ ᱩᱞᱞᱟᱞ ᱫᱚ ᱟᱢᱮᱨᱤᱠᱟᱱ ᱵᱤᱞᱤᱭᱚᱱᱤᱭᱟᱨ, ᱵᱤᱡᱽᱱᱮᱥ ᱣᱩᱢᱮᱱ ᱠᱟᱱᱟᱭ᱾ ᱩᱱᱤᱭᱟᱜ ᱡᱟᱱᱟᱢ ᱦᱩᱭ ᱞᱮᱱᱟ ᱤᱝᱞᱮᱱᱰ ᱨᱮᱱᱟᱜ ᱞᱚᱱᱰᱚᱱ ᱨᱮ᱾ ᱱᱤᱛ ᱩᱱᱤ ᱱᱮᱥᱱᱟᱞᱤᱴᱤ ᱞᱮᱠᱟᱛᱮ ᱟᱢᱮᱨᱤᱠᱟᱱ ᱢᱮᱱᱟᱜ ᱠᱟᱫᱮᱭᱟ᱾ ᱥᱮᱱᱴᱟ ᱠᱞᱮᱨᱟ ᱤᱭᱩᱱᱤᱵᱷᱟᱨᱥᱤᱴᱤ ᱠᱷᱚᱱ ᱥᱤᱠᱷᱱᱟᱹᱛ ᱞᱮᱱᱟᱭ᱾ ᱤᱱᱟᱹ ᱛᱟᱭᱚᱢ ᱥᱮᱱ ᱯᱷᱨᱟᱱᱥᱤᱥᱠᱳ ᱥᱴᱮᱴ ᱤᱭᱩᱱᱤᱵᱷᱟᱨᱥᱤᱴᱤ ᱠᱷᱚᱱ ᱦᱚᱸᱭ ᱥᱤᱠᱷᱱᱟᱹᱛ ᱞᱮᱱᱟ᱾ ᱯᱩᱱᱟᱹᱜ ᱨᱮ ᱢᱮᱱᱟᱜ ᱠᱟᱫᱮᱭᱟ American multinational computer software company Adobe System Incorporation ᱨᱮᱱ ᱪᱮᱭᱟᱨᱢᱮᱱ, ᱯᱨᱮᱥᱤᱰᱮᱱᱴ ᱟᱨ ᱪᱤᱯ ᱮᱠᱡᱤᱠᱤᱭᱩᱴᱤᱵᱷ ᱚᱯᱷᱤᱥᱟᱨ ᱥᱟᱱᱛᱚᱱᱩ ᱱᱟᱨᱟᱭᱚᱱ᱾ ᱱᱚᱣᱟ ᱠᱳᱢᱯᱟᱱᱤ ᱫᱚ ᱢᱤᱫ ᱥᱚᱯᱷᱴᱣᱮᱭᱟᱨ ᱤᱱᱰᱟᱥᱴᱨᱤ ᱠᱟᱱᱟ᱾ ᱱᱚᱣᱟ ᱮᱛᱚᱦᱚᱵ ᱞᱮᱱᱟ 1982 ᱨᱮ᱾ ᱱᱚᱣᱟ ᱨᱮᱱᱟᱜ ᱦᱮᱰᱠᱩᱣᱟᱴᱟᱨ ᱫᱚ ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱨᱮᱱᱟᱜ ᱠᱮᱞᱤᱯᱷᱳᱨᱱᱤᱭᱟ ᱨᱮ᱾ ᱯᱷᱟᱣᱩᱱᱰᱟᱨ ᱛᱟᱦᱮᱸ ᱠᱟᱱᱟᱭ ᱡᱚᱱ ᱣᱟᱨᱱᱚᱠ ᱟᱨ ᱪᱟᱨᱞᱥ ᱜᱮᱥᱪᱮᱠ᱾ ᱜᱚᱴᱟ ᱫᱷᱟᱹᱨᱛᱤ ᱨᱮ ᱱᱚᱣᱟ ᱠᱳᱢᱯᱟᱱᱤ ᱮᱠᱴᱤᱵᱷ ᱢᱮᱱᱟᱜ ᱠᱟᱫᱟ᱾ ᱡᱟᱦᱟᱸ ᱡᱟᱦᱟᱸ ᱯᱨᱚᱰᱟᱠᱴᱥ ᱠᱚ ᱩᱰᱩᱠᱟ ᱱᱚᱣᱟ ᱠᱳᱢᱯᱟᱱᱤ, ᱚᱱᱟ ᱠᱚᱫᱚ Photoshop, Acrobat, Illustrator, PDF, Lightroom, Captivate, ColdFusion XD, Dreamweaver, InDesign, Spark, Premiere Elements, RoboHelp, FrameMaker, Creative Cloud, ᱟᱨᱦᱚᱸ ᱟᱭᱢᱟ ᱯᱨᱚᱰᱟᱠᱴ᱾ 2020 ᱨᱮ ᱱᱚᱣᱟ ᱠᱳᱢᱯᱟᱱᱤ ᱨᱮᱱᱟᱜ ᱱᱮᱴ ᱤᱱᱠᱟᱢ ᱛᱟᱦᱮᱸ ᱠᱟᱱᱟ 5.26 ᱵᱤᱞᱤᱭᱚᱱ US dollar. 2020 ᱨᱮᱱᱟᱜ ᱞᱮᱠᱷᱟ ᱞᱮᱠᱟᱛᱮ ᱮᱢᱯᱞᱚᱭᱤ ᱠᱚ ᱛᱟᱦᱮᱸ ᱠᱟᱱᱟ 22,516᱾ ᱥᱟᱱᱛᱚᱱᱩ ᱱᱟᱨᱟᱭᱚᱱᱟᱜ ᱡᱟᱱᱟᱢ ᱦᱩᱭ ᱞᱮᱱᱟ ᱦᱟᱭᱫᱨᱟᱵᱟᱫ ᱨᱮ᱾ ᱳᱥᱢᱟᱱᱤ ᱤᱭᱩᱱᱤᱵᱷᱟᱨᱥᱤᱴᱤ ᱠᱷᱚᱱ ᱵᱮᱪᱮᱞᱟᱨ ᱚᱯᱷ ᱤᱧᱡᱤᱱᱤᱭᱟᱨᱤᱝ ᱮ ᱠᱚᱨᱟᱣ ᱞᱮᱫᱟᱭ᱾ ᱤᱱᱟᱹ ᱛᱟᱭᱚᱢ ᱵᱚᱞᱤᱝ ᱜᱨᱤᱱ ᱥᱴᱮᱴ ᱤᱭᱩᱱᱤᱵᱷᱟᱨᱥᱤᱴᱤ ᱠᱷᱚᱱ MS degree ᱠᱚᱨᱟᱣ ᱞᱮᱫᱟ᱾ ᱤᱱᱟᱹ ᱛᱟᱭᱚᱢ ᱤᱭᱩᱱᱤᱵᱷᱟᱨᱥᱤᱴᱤ ᱚᱯᱷ ᱠᱮᱞᱤᱯᱷᱳᱨᱱᱤᱭᱟ ᱠᱷᱚᱱ MBA ᱦᱚᱸᱭ ᱠᱚᱨᱟᱣ ᱞᱮᱫᱟ᱾ ᱛᱮᱥᱟᱨ ᱨᱮ ᱢᱮᱱᱟᱜ ᱠᱟᱫᱮᱭᱟ ᱟᱢᱮᱨᱤᱠᱟᱱ ᱢᱟᱭᱠᱨᱳ ᱵᱞᱚᱜᱤᱝ ᱟᱨ ᱥᱳᱥᱟᱞ ᱱᱮᱴᱣᱟᱨᱠᱤᱝ ᱥᱟᱨᱵᱷᱤᱥ ᱴᱩᱭᱴᱟᱨ ᱨᱮᱱ ᱪᱤᱯ ᱮᱠᱡᱤᱠᱤᱭᱩᱴᱤᱵᱷ ᱚᱯᱷᱤᱥᱟᱨ ᱯᱟᱨᱟᱜᱽ ᱟᱜᱨᱟᱣᱟᱞ᱾ ᱱᱚᱣᱟ ᱴᱩᱭᱴᱟᱨ ᱠᱳᱢᱯᱟᱱᱤ ᱮᱛᱚᱦᱚᱵ ᱞᱮᱱᱟ 2006 ᱨᱮ᱾ ᱦᱮᱰᱠᱩᱣᱟᱴᱟᱨ ᱢᱮᱱᱟᱜ ᱠᱟᱫᱟ ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱨᱮᱱᱟᱜ ᱥᱟᱱ ᱯᱷᱨᱟᱱᱥᱤᱥᱠᱳ ᱨᱮ᱾ ᱯᱷᱟᱣᱩᱱᱰᱟᱨ ᱠᱚ ᱛᱟᱦᱮᱸ ᱠᱟᱱᱟ ᱡᱮᱠ ᱰᱚᱨᱥᱮ, ᱱᱳᱟ ᱜᱞᱟᱥ, ᱵᱤᱡ ᱥᱴᱳᱱ ᱟᱨ ᱤᱵᱷᱟᱱ ᱣᱤᱞᱤᱭᱟᱢᱥ᱾ ᱪᱮᱭᱟᱨᱯᱟᱨᱥᱚᱱ ᱱᱤᱛ ᱢᱮᱱᱟᱜ ᱠᱟᱫᱮᱭᱟ ᱵᱨᱮᱴ ᱴᱮᱞᱟᱨ, ᱪᱤᱯ ᱮᱠᱡᱤᱠᱤᱭᱩᱴᱤᱵᱷ ᱚᱯᱷᱤᱥᱟᱨ ᱯᱟᱨᱟᱜᱽ ᱟᱜᱨᱟᱣᱟᱞ ᱟᱨ ᱪᱤᱯ ᱯᱷᱟᱭᱱᱟᱱᱥᱤᱭᱟᱞ ᱚᱯᱷᱤᱥᱟᱨ ᱱᱤᱛ ᱥᱮᱜᱟᱞ᱾ 2020 ᱨᱮ ᱱᱚᱣᱟ ᱠᱳᱢᱯᱟᱱᱤ ᱨᱮᱱᱟᱜ ᱨᱮᱵᱷᱮᱱᱤᱭᱩ ᱛᱟᱦᱮᱸ ᱠᱟᱱᱟ 3.72 ᱵᱤᱞᱤᱭᱚᱱ US dollar. 2020 ᱨᱮᱱᱟᱜ ᱞᱮᱠᱷᱟ ᱞᱮᱠᱟᱛᱮ ᱚᱱᱟ ᱠᱳᱢᱯᱟᱱᱤ ᱨᱮᱱ ᱮᱢᱯᱞᱚᱭᱤ ᱠᱚ ᱛᱟᱦᱮᱸ ᱠᱟᱱᱟ 5500 ᱯᱞᱟᱥ᱾ ᱯᱨᱟᱜᱽ ᱟᱜᱨᱟᱣᱟᱞᱟᱜ ᱡᱟᱱᱟᱢ ᱦᱩᱭ ᱞᱮᱱᱟ ᱨᱟᱡᱚᱥᱛᱷᱟᱱ ᱯᱚᱱᱚᱛ ᱨᱮᱱᱟᱜ ᱟᱡᱢᱮᱨ ᱨᱮ᱾ ᱤᱱᱰᱤᱭᱟᱱ ᱤᱱᱥᱴᱤᱴᱤᱭᱩᱴ ᱚᱯᱷ ᱴᱮᱠᱱᱳᱞᱚᱡᱤ ᱵᱚᱢᱵᱮ ᱠᱷᱚᱱ ᱵᱤᱴᱮᱠ ᱠᱚᱨᱟᱣ ᱞᱮᱫᱟᱭ᱾ ᱤᱱᱟᱹ ᱛᱟᱭᱚᱢ ᱥᱴᱮᱱᱯᱷᱳᱨᱰ ᱤᱭᱩᱱᱤᱵᱷᱟᱨᱥᱤᱴᱤ ᱠᱷᱚᱱ MS ᱟᱨ PhD ᱦᱚᱸᱭ ᱠᱚᱨᱟᱣ ᱞᱮᱫᱟ᱾ ᱫᱚᱥᱟᱨ ᱨᱮ ᱢᱮᱱᱟᱜ ᱠᱟᱫᱮᱭᱟ American multinational technological corporation Microsoft ᱨᱮᱱ ᱮᱠᱡᱤᱠᱤᱭᱩᱴᱤᱵᱷ ᱪᱮᱭᱟᱨᱢᱮᱱ ᱟᱨ ᱪᱤᱯ ᱮᱠᱡᱤᱠᱤᱭᱩᱴᱤᱵᱷ ᱚᱯᱷᱤᱥᱟᱨ ᱥᱚᱛᱭᱚ ᱱᱟᱰᱮᱞᱟ᱾ ᱱᱚᱣᱟ ᱢᱟᱭᱠᱨᱳᱥᱚᱯᱷᱴ ᱠᱳᱢᱯᱟᱱᱤ ᱫᱚ software development, computer hardware, consumer electronics, social networking service, cloud computing, video games, internet ᱟᱨ ᱠᱚᱨᱯᱳᱨᱮᱴ ᱵᱷᱮᱧᱪᱟᱨ ᱠᱮᱯᱤᱴᱟᱞ ᱨᱮᱱᱟᱜ ᱤᱱᱰᱟᱥᱴᱨᱤ ᱠᱟᱱᱟ᱾ ᱱᱚᱣᱟ ᱮᱛᱚᱦᱚᱵ ᱞᱮᱱᱟ 1975 ᱨᱮ᱾ ᱯᱷᱟᱣᱩᱱᱰᱟᱨ ᱠᱤᱱ ᱛᱟᱦᱮᱸ ᱠᱟᱱᱟ ᱵᱤᱞ ᱜᱮᱴᱥ ᱟᱨ ᱯᱚᱞ ᱮᱞᱮᱱ᱾ ᱱᱚᱣᱟ ᱠᱳᱢᱯᱟᱱᱤ ᱨᱮᱱᱟᱜ ᱦᱮᱰᱠᱩᱣᱟᱴᱟᱨ ᱢᱮᱱᱟᱜ ᱠᱟᱫᱟ ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱨᱮᱱᱟᱜ ᱠᱮᱯᱤᱴᱟᱞ ᱣᱟᱥᱤᱝᱴᱚᱱ ᱨᱮ᱾ ᱥᱚᱛᱭᱟ ᱱᱟᱰᱮᱞᱟ ᱱᱤᱛ ᱪᱮᱭᱟᱨᱢᱮᱱ ᱟᱨ ᱪᱤᱯ ᱮᱠᱡᱤᱠᱤᱭᱩᱴᱤᱵᱷ ᱚᱯᱷᱤᱥᱟᱨ ᱢᱮᱱᱟᱜ ᱠᱟᱫᱮᱭᱟ᱾ ᱵᱨᱮᱰ ᱥᱢᱤᱛᱷ ᱵᱷᱟᱭᱤᱥ ᱪᱮᱭᱟᱨᱢᱮᱱ ᱟᱨ ᱯᱨᱮᱥᱤᱰᱮᱱᱴ ᱢᱮᱱᱟᱜ ᱠᱟᱫᱮᱭᱟ᱾ ᱵᱤᱞ ᱜᱮᱴᱥ ᱴᱮᱠᱱᱤᱠᱟᱞ ᱮᱰᱵᱷᱟᱭᱡᱟᱨ ᱠᱟᱱᱟᱭ᱾ ᱱᱚᱣᱟ ᱠᱳᱢᱯᱟᱱᱤ ᱡᱟᱦᱟᱸ ᱡᱟᱦᱟᱸ ᱵᱨᱮᱱᱰ ᱠᱚ ᱩᱰᱩᱠᱟ, ᱚᱱᱟ ᱠᱚᱫᱚ Windows, Office, servers, Skype, Visual Studio, Dynamics, Xbox, Surface ᱟᱨ ᱢᱳᱵᱟᱭᱤᱞ᱾ 2021 ᱨᱮ ᱱᱚᱣᱟ ᱠᱳᱢᱯᱟᱱᱤ ᱨᱮᱱᱟᱜ ᱱᱮᱴ ᱤᱱᱠᱟᱢ ᱦᱩᱭ ᱟᱠᱟᱱᱟ 60.6 ᱵᱤᱞᱤᱭᱚᱱ US dollar. ᱱᱤᱭᱟᱹ ᱥᱮᱨᱢᱟ ᱨᱮᱱᱟᱜ ᱥᱮᱠᱮᱱᱰ ᱠᱩᱣᱟᱴᱟᱨ ᱨᱮᱱᱟᱜ ᱦᱤᱥᱟᱹᱵ ᱞᱮᱠᱟᱛᱮ ᱱᱤᱛ ᱮᱢᱯᱞᱚᱭ ᱨᱮᱱᱟᱜ ᱞᱮᱠᱷᱟ ᱢᱮᱱᱟᱜᱼᱟ 1,82,268᱾ ᱱᱚᱣᱟ ᱠᱳᱢᱯᱟᱱᱤ ᱨᱮᱱᱟᱜ ᱜᱮ ᱥᱟᱵᱥᱤᱰᱟᱭᱨᱤ ᱠᱟᱱᱟ ᱞᱤᱝᱠᱰᱤᱱ, ᱥᱠᱟᱭᱤᱯ ᱴᱮᱠᱱᱳᱞᱚᱡᱤᱥ, ᱜᱤᱴᱦᱟᱵ ᱟᱨ ᱨᱤᱥᱠ IQ᱾ ᱥᱚᱛᱭᱟ ᱱᱟᱨᱟᱭᱚᱱᱟ ᱱᱟᱰᱮᱞᱟᱣᱟᱜ ᱡᱟᱱᱟᱢ ᱦᱩᱭ ᱞᱮᱱᱟ ᱦᱟᱭᱫᱨᱟᱵᱟᱫ ᱨᱮ᱾ ᱩᱱᱤᱭᱟᱜ ᱥᱤᱴᱤᱡᱮᱱᱥᱤᱯ ᱫᱚ ᱱᱤᱛ ᱟᱢᱮᱨᱤᱠᱟᱱ᱾ ᱢᱚᱱᱤᱯᱟᱞ ᱤᱱᱥᱴᱤᱴᱤᱭᱩᱴ ᱚᱯᱷ ᱴᱮᱠᱱᱳᱞᱚᱡᱤ ᱠᱷᱚᱱ ᱵᱮᱪᱮᱞᱟᱨ ᱚᱯᱷ ᱤᱧᱡᱤᱱᱤᱭᱟᱨᱤᱝ ᱮ ᱠᱚᱨᱟᱣ ᱞᱮᱫᱟᱭ᱾ ᱤᱱᱟᱹ ᱛᱟᱭᱚᱢ ᱤᱭᱩᱱᱤᱵᱷᱟᱨᱥᱤᱴᱤ ᱚᱯᱷ ᱣᱤᱥᱠᱚᱱᱥᱤᱱ ᱢᱤᱞᱣᱮᱠᱤ ᱠᱷᱚᱱ MS degree ᱠᱚᱨᱟᱣ ᱞᱮᱫᱟ᱾ ᱤᱭᱩᱱᱤᱵᱷᱟᱨᱥᱤᱴᱤ ᱚᱯᱷ ᱥᱤᱠᱟᱜᱳ ᱠᱷᱚᱱ MBA degree ᱦᱚᱸᱭ ᱠᱚᱨᱟᱣ ᱞᱮᱫᱟ᱾ ᱱᱤᱛ ᱩᱱᱤ ᱢᱟᱭᱠᱨᱳᱥᱚᱯᱷᱴ ᱨᱮᱱ ᱪᱮᱭᱟᱨᱢᱮᱱ ᱟᱨ ᱪᱤᱯ ᱮᱠᱡᱤᱠᱤᱭᱩᱴᱤᱵᱷ ᱚᱯᱷᱤᱥᱟᱨ ᱢᱮᱱᱟᱜ ᱠᱟᱫᱮᱭᱟ᱾ CEO ᱵᱮᱱᱟᱣ ᱞᱟᱦᱟ ᱱᱟᱰᱮᱞᱟ ᱫᱚ ᱢᱟᱭᱠᱨᱳᱥᱚᱯᱷᱴ ᱠᱳᱢᱯᱟᱱᱤ ᱨᱮᱱ ᱮᱠᱡᱤᱠᱤᱭᱩᱴᱤᱵᱷ ᱵᱷᱟᱭᱤᱥ ᱯᱨᱮᱥᱤᱰᱮᱱᱴ ᱛᱟᱦᱮᱸ ᱠᱟᱱᱟᱭ᱾ ᱟᱨ ᱯᱳᱭᱞᱳ ᱨᱮ ᱢᱮᱱᱟᱜ ᱠᱟᱫᱮᱭᱟ American multinational technology conglomerate holding company Alphabet Incorporation ᱨᱮᱱ ᱪᱤᱯ ᱮᱠᱡᱤᱠᱤᱭᱩᱴᱤᱵᱷ ᱚᱯᱷᱤᱥᱟᱨ ᱥᱩᱱᱫᱚᱨ ᱯᱤᱪᱟᱭ᱾ ᱱᱚᱣᱟ ᱟᱞᱯᱷᱟᱵᱮᱴ ᱤᱱᱠᱚᱨᱯᱳᱨᱮᱥᱚᱱ ᱫᱚ ᱠᱚᱝᱜᱞᱳᱢᱟᱨᱮᱴ ᱤᱱᱰᱟᱥᱴᱨᱤ ᱠᱟᱱᱟ᱾ ᱟᱞᱯᱷᱟᱵᱮᱴ ᱤᱱᱠᱚᱨᱯᱳᱨᱮᱥᱚᱱ ᱫᱚ ᱜᱩᱜᱚᱞ ᱨᱮᱱᱟᱜ ᱜᱮ ᱯᱮᱨᱮᱱᱴ ᱠᱳᱢᱯᱟᱱᱤ ᱠᱟᱱᱟ᱾ ᱱᱚᱣᱟ ᱮᱛᱚᱦᱚᱵ ᱞᱮᱱᱟ 2015 ᱨᱮ᱾ ᱯᱷᱟᱣᱩᱱᱰᱟᱨ ᱠᱤᱱ ᱛᱟᱦᱮᱸ ᱠᱟᱱᱟ ᱞᱮᱨᱤ ᱯᱮᱡᱽ ᱟᱨ ᱥᱟᱨᱡᱮ ᱵᱨᱤᱱ᱾ ᱦᱮᱰᱠᱩᱣᱟᱴᱟᱨ ᱢᱮᱱᱟᱜ ᱠᱟᱫᱟ ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱨᱮᱱᱟᱜ ᱠᱮᱞᱤᱯᱷᱳᱨᱱᱤᱭᱟ ᱨᱮ᱾ ᱱᱚᱣᱟ ᱠᱳᱢᱯᱟᱱᱤ ᱫᱚ ᱣᱟᱨᱞᱰ ᱣᱟᱭᱤᱰ ᱮᱠᱴᱤᱵᱷ ᱢᱮᱱᱟᱜᱼᱟ᱾ ᱡᱚᱱ L ᱦᱮᱱᱮᱥᱤ ᱱᱤᱛ ᱪᱮᱭᱟᱨᱢᱮᱱ ᱢᱮᱱᱟᱜ ᱠᱟᱫᱮᱭᱟ᱾ ᱥᱩᱱᱫᱚᱨ ᱯᱤᱪᱟᱭ ᱪᱤᱯ ᱮᱠᱡᱤᱠᱤᱭᱩᱴᱤᱵᱷ ᱚᱯᱷᱤᱥᱟᱨ ᱟᱨ ᱨᱩᱛᱷ ᱯᱳᱨᱟᱴ ᱪᱤᱯ ᱯᱷᱟᱭᱱᱟᱱᱥᱤᱭᱟᱞ ᱚᱯᱷᱤᱥᱟᱨ ᱢᱮᱱᱟᱜ ᱠᱟᱫᱮᱭᱟ᱾ ᱡᱟᱦᱟᱸ ᱡᱟᱦᱟᱸ ᱯᱨᱚᱰᱟᱠᱴ ᱤᱫᱤ ᱠᱟᱛᱮ ᱱᱚᱣᱟ ᱠᱳᱢᱯᱟᱱᱤ ᱠᱚ ᱠᱟᱹᱢᱤᱭᱟ, ᱚᱱᱟ ᱠᱚᱫᱚ artificial intelligence, automation, autonomous cars, biotechnology, cloud computing, computer hardware, corporate venture capital, fiber to the X, healthcare, internet, robotics R software. 2020 ᱨᱮ ᱱᱚᱣᱟ ᱠᱳᱢᱯᱟᱱᱤ ᱨᱮᱱᱟᱜ ᱱᱮᱴ ᱤᱱᱠᱟᱢ ᱛᱟᱦᱮᱸ ᱠᱟᱱᱟ 40.27 ᱵᱤᱞᱤᱭᱚᱱ US dollar. ᱱᱤᱛ ᱱᱚᱣᱟ ᱠᱳᱢᱯᱟᱱᱤ ᱨᱮᱱ ᱳᱱᱟᱨ ᱢᱮᱱᱟᱜ ᱠᱤᱱᱟ ᱞᱮᱨᱤ ᱯᱮᱡᱽ ᱟᱨ ᱥᱟᱨᱡᱮ ᱵᱨᱤᱱ᱾ 2020 ᱨᱮᱱᱟᱜ ᱯᱷᱳᱨᱛᱷ ᱠᱣᱟᱨᱴᱟᱨ ᱨᱮᱱᱟᱜ ᱦᱤᱥᱟᱹᱵ ᱞᱮᱠᱟᱛᱮ ᱱᱚᱣᱟ ᱠᱳᱢᱯᱟᱱᱤ ᱨᱮᱱ ᱮᱢᱯᱞᱚᱭᱤ ᱠᱚ ᱛᱟᱦᱮᱸ ᱠᱟᱱᱟ 1,35,301᱾ ᱱᱚᱣᱟ ᱠᱳᱢᱯᱟᱱᱤ ᱨᱮᱱ ᱡᱟᱦᱟᱸ ᱥᱟᱵᱥᱤᱰᱟᱭᱨᱤᱡ ᱠᱚ ᱢᱮᱱᱟᱜᱼᱟ, ᱚᱱᱟ ᱠᱚᱫᱚ ᱠᱮᱞᱤᱠᱳ ᱠᱮᱯᱤᱴᱟᱞ G, ᱰᱤᱯᱢᱟᱭᱤᱱᱰ, Google, Google fibre, GV, ᱤᱱᱴᱨᱤᱱᱥᱤᱠ, ᱟᱭᱥᱳᱢᱚᱨᱯᱷᱤᱠ ᱞᱮᱵᱥ, ᱵᱷᱮᱨᱤᱞᱤ, ᱣᱟᱭᱢᱳ, ᱣᱤᱝ ᱟᱨ X development. ᱥᱩᱱᱫᱚᱨ ᱯᱤᱪᱟᱭᱟᱜ ᱡᱟᱱᱟᱢ ᱦᱩᱭ ᱞᱮᱱᱟ ᱛᱟᱢᱤᱞᱱᱟᱰᱩ ᱯᱚᱱᱚᱛ ᱨᱮᱱᱟᱜ ᱢᱟᱫᱩᱨᱟᱭ ᱨᱮ᱾ ᱱᱤᱛ ᱩᱱᱤ ᱥᱤᱴᱤᱡᱮᱱᱥᱤᱯ ᱞᱮᱠᱟᱛᱮ ᱤᱭᱩᱱᱟᱭᱴᱮᱰ ᱥᱴᱮᱴᱥ ᱨᱮᱱ ᱥᱤᱴᱤᱡᱮᱱ ᱢᱮᱱᱟᱜ ᱠᱟᱫᱮᱭᱟ᱾ IIT Kharagpur ᱠᱷᱚᱱ ᱵᱤᱴᱮᱠ ᱠᱚᱨᱟᱣ ᱞᱮᱫᱟᱭ ᱥᱩᱱᱫᱚᱨ ᱯᱤᱪᱟᱭ᱾ ᱤᱱᱟᱹ ᱛᱟᱭᱚᱢ ᱥᱴᱮᱱᱯᱷᱳᱨᱰ ᱤᱭᱩᱱᱤᱵᱷᱟᱨᱥᱤᱴᱤ ᱠᱷᱚᱱ MS ᱟᱨ ᱤᱭᱩᱱᱤᱵᱷᱟᱨᱥᱤᱴᱤ ᱚᱯᱷ ᱯᱮᱱᱥᱤᱞᱵᱷᱮᱱᱤᱭᱟ ᱠᱷᱚᱱ MBA degree ᱦᱚᱸᱭ ᱠᱚᱨᱟᱣ ᱞᱮᱫᱟ᱾ ᱱᱤᱛ ᱟᱞᱯᱷᱟᱵᱮᱴ ᱤᱱᱠᱚᱨᱯᱳᱨᱮᱥᱚᱱ ᱟᱨ ᱜᱩᱜᱚᱞ ᱠᱳᱢᱯᱟᱱᱤ ᱨᱮᱱ ᱪᱤᱯ ᱮᱠᱡᱤᱠᱤᱭᱩᱴᱤᱵᱷ ᱚᱯᱷᱤᱥᱟᱨ ᱢᱮᱱᱟᱜ ᱠᱟᱫᱮᱭᱟ᱾